देंगे, ये लड़की भी गुस्सा देंगे। नहीं, मत चलो, इसको निकाल देते हैं अभी तो। ᱱᱚᱣᱟ ᱤᱧ ᱦᱚᱨᱚᱜ ᱫᱟᱲᱮᱭᱟᱜᱼᱟ ᱥᱮ ᱵᱟᱹᱧ ᱦᱚᱨᱚᱜ ᱫᱟᱲᱮᱭᱟᱜᱼᱟ? ᱱᱚᱣᱟ ᱠᱟᱱ ᱛᱤᱧᱟ ᱛᱤ ᱠᱚᱢᱵᱚᱞ᱾ ᱟᱨ ᱱᱚᱣᱟ ᱥᱟᱱᱟᱢ ᱠᱚ ᱡᱚᱦᱟᱨ ᱟᱨ ᱥᱟᱶᱛᱮ ᱥᱮᱛᱟᱜ ᱡᱚᱦᱟᱨ᱾ ᱟᱨ ᱤᱧᱟᱹᱜ ᱤᱭᱩᱴᱩᱵᱽ ᱪᱮᱱᱮᱞ ᱥᱟᱱᱛᱟᱞᱤ ᱵᱞᱚᱜᱟᱨ ᱡᱚᱦᱟᱱᱟ, ᱛᱮᱦᱮᱧᱟᱜ ᱱᱟᱣᱟ ᱵᱞᱚᱜ ᱥᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱵᱷᱤᱰᱤᱭᱳ ᱧᱮᱞ ᱛᱟᱵᱚᱱ ᱯᱮ᱾ ᱪᱟᱞᱟᱜ ᱢᱮ, ᱵᱷᱤᱰᱤᱭᱳ ᱠᱚᱫᱚ ᱪᱮᱫ ᱞᱮᱠᱟ ᱧᱮᱞᱚᱜ ᱠᱟᱱᱟ? ᱱᱚᱜᱼᱚᱭ ᱵᱷᱤᱰᱤᱭᱳ ᱚᱱ ᱚᱯᱷ ᱯᱮ᱾ ᱱᱚᱜᱼᱚᱭ᱾ ᱡᱩᱫᱟᱹ ᱡᱩᱫᱟᱹ ᱵᱷᱤᱰᱤᱭᱳ ᱨᱮ ᱧᱮᱞᱚᱜ ᱜᱮᱭᱟ᱾ ᱦᱩᱭᱩᱜ ᱠᱟᱱᱟ ᱦᱟᱝ? ᱛᱚ ᱜᱟᱛᱮ ᱠᱚ, ᱱᱤᱛᱚᱜ ᱱᱚᱣᱟ ᱵᱟᱠᱥᱟ ᱡᱷᱤᱡ ᱞᱟᱹᱜᱤᱫ ᱤᱧ, ᱟᱨ ᱱᱚᱣᱟ ᱵᱟᱠᱥᱟ ᱨᱮ ᱢᱟᱨᱮ ᱩᱨᱤ ᱠᱤᱪᱨᱤᱡ ᱠᱚ ᱦᱮᱱᱟᱜᱼᱟ, ᱚᱱᱟ ᱫᱚ ᱱᱤᱛᱚᱜ ᱫᱚ ᱚᱪᱚᱜᱟᱹᱧ᱾ ᱟᱨ ᱤᱧᱟᱹᱜ ᱠᱤᱪᱨᱤᱡ ᱠᱚᱦᱚᱸ ᱩᱱᱤ ᱜᱮᱞᱮ ᱫᱚᱦᱚ ᱠᱟᱜᱼᱟ ᱩᱱ ᱥᱚᱢᱚᱭ, ᱟᱞᱮ ᱱᱤᱛᱚᱜ ᱛᱟᱭᱚᱢ ᱡᱚᱠᱷᱟᱡ ᱫᱚ ᱡᱟᱦᱟᱸ ᱞᱮᱠᱟ ᱜᱮ ᱢᱮᱱᱟᱜᱼᱟ᱾ ᱟᱫᱚ ᱵᱟᱹᱵᱩᱣᱟᱜ ᱵᱟᱨᱛᱷᱰᱮ ᱢᱟᱱᱟᱣ ᱚᱠᱛᱮ ᱨᱮ ᱱᱚᱣᱟ ᱠᱚᱫᱚᱧ ᱥᱟᱢᱵᱟᱣ ᱟᱠᱟᱫᱟ ᱯᱷᱤᱞᱦᱟᱞ᱾ ᱟᱨ ᱱᱚᱣᱟ ᱫᱚ ᱯᱩᱨᱟᱹ ᱥᱟᱶᱦᱟᱭ ᱡᱩᱛ ᱦᱩᱭᱩᱜᱼᱟ ᱱᱚᱣᱟ ᱫᱚ᱾ ᱟᱨ ᱛᱤᱱᱟᱹᱜ ᱯᱩᱨᱟᱱᱟ ᱛᱩᱨᱟᱱᱟ ᱨᱤᱡᱮᱠᱴ ᱠᱟᱯᱲᱟ ᱦᱮᱱᱟᱜᱼᱟ, ᱚᱱᱟ ᱠᱚᱫᱚ ᱥᱟᱱᱟᱢᱤᱧ ᱚᱪᱚᱜᱟ ᱜᱟᱛᱮ ᱠᱚ᱾ ᱟᱨ ᱦᱟᱱᱛᱮ ᱨᱮᱫᱚ ᱱᱟᱥᱮᱱᱟᱜ ᱫᱚ ᱚᱱᱮ ᱚᱱᱟ ᱠᱚᱢᱵᱚᱞ ᱠᱚ ᱱᱟᱦᱟᱜ ᱞᱟᱛᱟᱨ ᱨᱮᱱᱟᱜ ᱨᱮᱡᱟᱭ, ᱚᱱᱟ ᱱᱚᱣᱟ ᱵᱟᱠᱥᱟ ᱨᱮᱧ ᱵᱷᱚᱨᱟᱣᱟ᱾ ᱟᱨ ᱚᱱᱟ ᱵᱟᱨᱭᱟ ᱠᱚᱢᱵᱚᱞ ᱫᱚ ᱵᱟᱝ ᱥᱟᱦᱚᱜᱼᱟ, ᱥᱮ ᱥᱟᱦᱚᱜᱼᱟ, ᱪᱮᱫ ᱞᱮᱠᱟᱧ ᱮᱰᱡᱟᱥᱴ ᱟᱹᱧ ᱱᱟᱦᱟᱜ, ᱚᱱᱟ ᱦᱤᱥᱟᱹᱵ ᱛᱮ ᱚᱱᱟ ᱠᱚᱢᱵᱚᱞ ᱫᱚᱧ ᱵᱷᱚᱨᱟᱣᱟ ᱦᱟᱸᱜ ᱦᱟᱱᱛᱮ ᱨᱮ᱾ ᱟᱫᱚ ᱱᱤᱛᱚᱜ ᱱᱚᱣᱟ ᱠᱤᱪᱨᱤᱡ ᱠᱚ ᱡᱚᱛᱚᱧ ᱥᱟᱶᱦᱟᱭ ᱞᱟᱹᱜᱤᱫ, ᱜᱟᱛᱮ ᱠᱚ, ᱚᱪᱚᱜ ᱞᱟᱹᱜᱤᱫ ᱤᱧ᱾ ᱟᱫᱚ ᱪᱚᱞᱚ, ᱱᱤᱭᱟᱹ ᱠᱚ ᱛᱚᱵᱮ ᱵᱷᱤᱲᱟᱹᱣ ᱞᱟᱹᱜᱤᱫ ᱠᱟᱹᱢᱤ ᱨᱮ᱾ ᱚᱸᱰᱮ ᱟᱞᱚᱢ ᱦᱤᱡᱩᱜᱼᱟ ᱵᱮᱴᱟ, ᱧᱩᱨᱩᱜᱼᱟ᱾ ᱦᱚᱸᱜᱼᱚᱭ ᱱᱚᱣᱟ ᱵᱮᱰᱥᱤᱴ ᱫᱩᱢᱠᱟ ᱨᱮᱧ ᱠᱤᱨᱤᱧ ᱞᱮᱫᱟ ᱵᱟᱹᱵᱩ ᱟᱭᱳ ᱵᱟᱵᱟ ᱛᱟᱹᱞᱤᱧ᱾ ᱟᱨ ᱩᱱᱟᱹᱜ ᱫᱤᱱ ᱨᱮᱭᱟᱜ ᱵᱮᱰᱥᱤᱴ ᱠᱟᱱᱟ, ᱢᱮᱱᱠᱷᱟᱱ ᱱᱚᱣᱟ ᱫᱚ ᱟᱹᱰᱤ ᱢᱚᱡᱽ ᱠᱟᱯᱲᱟ, ᱯᱤᱭᱳᱨ ᱥᱩᱛᱤ ᱠᱟᱱᱟ ᱵᱚᱞᱮ᱾ ᱱᱚᱜᱼᱚᱭ, ᱟᱨ ᱟᱹᱰᱤ ᱠᱮᱴᱮᱡ, ᱟᱹᱰᱤ ᱢᱚᱡᱽ᱾ ᱟᱨ ᱱᱮᱛᱟᱨ ᱱᱚᱝᱠᱟᱱᱟᱜ ᱵᱮᱰᱥᱤᱴ ᱵᱟᱝ ᱧᱟᱢᱚᱜ ᱠᱟᱱᱟ᱾ ᱱᱚᱜᱼᱚᱭ ᱴᱤᱠᱟᱹᱣ ᱟᱠᱟᱱᱟ ᱱᱮᱛᱟᱨ ᱦᱚᱸ, ᱩᱱᱟᱹᱜ ᱫᱤᱱ ᱨᱮ, ᱟᱹᱰᱤ ᱫᱤᱱ ᱨᱮᱭᱟᱜ ᱵᱮᱰᱥᱤᱴ ᱠᱟᱱᱟ ᱚᱱᱟ᱾ ᱱᱤᱛᱚᱜ ᱥᱟᱱᱟᱢ ᱥᱟᱢᱟᱱ ᱤᱧ ᱚᱪᱚᱜ ᱪᱟᱵᱟᱭᱟ᱾ ᱢᱤᱫ ᱟᱲᱮ ᱛᱮᱧ ᱢᱮᱱᱫᱟ ᱚᱱᱟ ᱨᱮᱡᱟᱭᱤᱧ ᱫᱚᱦᱚᱭᱟ, ᱢᱤᱫ ᱟᱲᱮ ᱛᱮ᱾ ᱟᱨ ᱱᱚᱣᱟ ᱥᱟᱹᱲᱤ ᱠᱚᱫᱚ ᱦᱟᱱᱟᱴᱟᱜ ᱵᱟᱠᱥᱟ ᱨᱮᱧ ᱫᱚᱦᱚᱭ ᱛᱤᱧᱟ, ᱠᱟᱹᱴᱤᱡᱟᱜ ᱵᱟᱠᱥᱟ ᱢᱮᱱᱟᱜᱼᱟ ᱦᱟᱸᱰᱮ, ᱛᱚ ᱚᱱᱟ ᱵᱟᱠᱥᱟ ᱨᱮᱧ ᱫᱚᱦᱚᱭᱟ ᱱᱚᱣᱟ ᱥᱟᱹᱲᱤ ᱠᱚᱫᱚ᱾ ए बेटा, साइड हो जाओ ना, यहाँ सामान रखेंगे। साइड हो जाओ, साइड, साइड हो जाओ। ᱱᱚᱣᱟ ᱨᱮᱫᱚᱧ ᱫᱚᱦᱚᱭ ᱠᱷᱟᱡ ᱫᱚ ᱮᱠᱮᱱ ᱦᱟᱹᱞᱤ ᱦᱚᱨᱚᱜ ᱟᱜ ᱠᱚᱧ ᱫᱚᱦᱚᱭᱟ᱾ ᱟᱫᱚ ᱱᱤᱛᱚᱜ ᱥᱟᱶᱦᱟᱭ ᱩᱰᱩᱠ ᱞᱟᱦᱟᱭᱤᱧ ᱡᱚᱛᱚ, ᱤᱥᱠᱮ ᱵᱟᱫᱤᱧ ᱥᱟᱶᱦᱟᱭᱟ ᱱᱟᱦᱟᱜ᱾ ᱱᱚᱣᱟ ᱫᱚ ᱠᱤᱪᱨᱤᱡ ᱠᱟᱱᱟ᱾ ᱚᱪᱚᱜᱟ᱾ ᱟᱞᱚᱢ ᱫᱚᱱ ᱵᱟᱲᱟᱭᱟ ᱮᱱᱛᱮᱫ᱾ ᱱᱚᱜᱼᱚᱭ ᱱᱚᱣᱟ ᱠᱚᱫᱚ ᱪᱮᱫ ᱱᱚᱣᱟ ᱠᱚ ᱫᱚᱦᱚ ᱠᱟᱫᱟ? ᱱᱚᱜᱼᱚᱭ ᱱᱚᱣᱟ ᱵᱤᱴᱤ ᱟᱨ ᱱᱚᱜᱼᱚᱭ ᱱᱚᱣᱟ ᱠᱚᱫᱚ ᱪᱮᱫ ᱫᱚᱦᱚ ᱠᱟᱫᱟ? ᱱᱚᱣᱟ ᱨᱮ ᱵᱟᱠᱥᱟ ᱫᱚ ᱪᱮᱫ, ᱱᱚᱣᱟ ᱵᱚᱨᱟ ᱨᱮ ᱥᱟᱭᱤᱰ ᱠᱟᱛᱮ ᱮᱴᱟᱜ ᱥᱮᱫ ᱨᱤᱧ ᱫᱚᱦᱚ ᱠᱟᱜᱼᱟ᱾ ᱟᱨ ᱵᱤᱴᱤ ᱵᱟᱞᱮ ᱤᱭᱟᱹ ᱨᱮᱭᱟᱜ ᱠᱟᱱᱟ᱾ ᱱᱚᱜᱼᱚᱭ ᱱᱤᱭᱟᱹ ᱫᱚ ᱵᱟᱹᱵᱩᱣᱟᱜ ᱠᱟᱱᱟ᱾ ᱱᱚᱣᱟ ᱠᱚ ᱫᱚᱦᱚ ᱠᱟᱛᱮ ᱪᱮᱫ ᱯᱷᱟᱭᱫᱟ? कहाँ बिट्टी? देखो, ये तो इसको ना यहाँ ठुसा देंगे, ये लड़की भी यहाँ घुसा देंगे। घुस जाएगी? हैं? देखो, हरूप हो जाएगी रे। हैं? नहीं, मत चलो, इसको निकाल देते हैं अभी तुरंत। चलो, चलो। मजा आएगा। नहीं। मम्मी। जा, उधर जा, जा, उधर जा। ए, मैया तो दे दी। मम्मी। ᱟᱞᱚ ᱥᱮ ᱵᱮᱴᱟ᱾ डॉक्टर देता है, जो ना डॉक्टर देता है ना मुझे। देता, और तुम बोलो, देता बाबू ततपला। बाबू का कपड़ा, बर्थडे वाला। हाँ, बर्थडे। अब नहीं घुसना है। ᱟᱨ ᱱᱚᱜᱼᱚᱭ ᱱᱚᱣᱟ ᱫᱚ ᱱᱟᱭᱴᱤ ᱨᱮᱱᱟᱜ ᱚᱲᱮᱡ ᱜᱟᱢᱪᱷᱟ ᱦᱩᱭ ᱠᱟᱱᱟ᱾ ᱤᱧ ᱫᱚ ᱱᱟᱭᱴᱤ ᱨᱮᱱᱟᱜ ᱚᱲᱮᱡ ᱫᱚ ᱟᱛᱷᱟᱢ ᱯᱩᱨᱟᱱᱟᱜᱼᱟ᱾ ᱟᱫᱚ ᱚᱱᱟ ᱫᱚ ᱱᱚᱜᱼᱚᱭ ᱱᱚᱝᱠᱟᱧ ᱪᱤᱨᱟᱹᱭᱟ ᱜᱟᱛᱮ ᱠᱚ, ᱱᱚᱜᱼᱚᱭ ᱧᱮᱞ ᱯᱮ ᱜᱟᱛᱮ ᱠᱚ, ᱱᱚᱜᱼᱚᱭ ᱱᱚᱣᱟ ᱫᱚ ᱜᱟᱢᱪᱷᱟ ᱦᱩᱭᱱᱟ ᱥᱮ ᱪᱮᱫ? ᱛᱟᱦᱞᱮ ᱱᱚᱣᱟ ᱠᱟᱹᱢᱤ ᱨᱮ ᱮᱢᱟ᱾ ᱪᱮᱫ ᱯᱩᱨᱟᱹ ᱱᱟᱭᱴᱤ ᱪᱮᱫ ᱞᱮᱠᱟᱢ ᱫᱚᱦᱚ ᱠᱟᱜᱼᱟ? ᱤᱧ ᱫᱚ ᱚᱱᱟᱛᱮ ᱚᱲᱟᱜ ᱰᱟᱹᱵᱽᱨᱟᱹᱜ ᱡᱚᱠᱷᱟᱡ ᱱᱚᱣᱟ ᱡᱚᱜ ᱥᱟᱯᱷᱟ ᱵᱟᱲᱟᱜ ᱥᱮ ᱜᱤᱫᱽᱨᱟᱹ ᱠᱚᱦᱚᱸ ᱚᱫᱟᱭᱱᱟ ᱪᱤᱠᱟᱭᱱᱟ, ᱛᱚ ᱱᱚᱣᱟ ᱛᱮ ᱡᱚᱜ ᱥᱟᱯᱷᱟ ᱵᱟᱲᱟᱭ ᱢᱚᱡᱽ ᱜᱮ᱾ ᱛᱤᱱᱟᱹᱜ ᱜᱟᱢᱪᱷᱟᱢ ᱠᱤᱨᱤᱧᱟ? ᱱᱚᱣᱟ ᱱᱟᱭᱴᱤ ᱛᱟᱦᱮᱸ ᱠᱟᱱ ᱛᱤᱧᱟᱹ, ᱱᱚᱣᱟ ᱱᱟᱭᱴᱤ ᱨᱮᱱᱟᱜ ᱤᱧ ᱫᱚ ᱱᱚᱜᱼᱚ ᱱᱚᱝᱠᱟᱧ ᱵᱮᱱᱟᱣᱟ᱾ ᱠᱚᱢᱮᱱᱴ ᱠᱟᱛᱮ ᱞᱟᱹᱭ ᱯᱮ ᱟᱯᱮ ᱪᱮᱫ ᱞᱮᱠᱟ ᱯᱮ ᱱᱟᱭᱴᱤ ᱚᱲᱮᱡᱚᱜ ᱠᱷᱟᱡ ᱪᱤᱠᱟ ᱠᱟᱜᱼᱟ ᱯᱮ? ᱛᱚ ᱤᱧ ᱫᱚ ᱯᱩᱨᱟᱱᱟ ᱞᱮᱱᱠᱷᱟᱡ ᱫᱚ ᱱᱚᱜᱼᱚ ᱱᱚᱝᱠᱟᱧ ᱫᱚᱦᱚ ᱠᱟᱜᱼᱟ ᱜᱟᱛᱮ ᱠᱚ᱾ ᱜᱮᱫ ᱪᱤᱨᱟᱹᱭᱟᱹᱧ ᱟᱨ ᱞᱟᱛᱟᱨ ᱥᱮᱫ ᱫᱚ ᱜᱟᱢᱪᱷᱟᱧ ᱵᱮᱱᱟᱣᱟ ᱡᱚᱜ ᱞᱟᱹᱜᱤᱫ᱾ ᱟᱨ ᱱᱚᱣᱟ ᱫᱚ ᱮᱠᱮᱱ ᱩᱱᱠᱤᱱᱟᱜ ᱢᱟᱨᱮ ᱩᱨᱤ ᱠᱟᱯᱲᱟ ᱠᱟᱱᱟ᱾ ᱟᱨ ᱱᱚᱜᱼᱚᱭ ᱱᱚᱣᱟ ᱫᱚ, ᱱᱚᱜᱼᱚᱭ ᱱᱚᱣᱟ ᱫᱚ ᱠᱟᱱᱟ ᱵᱟᱵᱩᱣᱟᱜ ᱯᱟᱭ ᱠᱳᱴ᱾ ᱱᱚᱜᱼᱚᱭ ᱧᱮᱞ ᱯᱮ ᱠᱳᱴ᱾ वाह, नीचे उतरो तो बेटी। देखो पापा का कोट। देखो ना, देखेगी, देखेगी, हम पहनेंगे, हाँ। ᱱᱚᱣᱟ ᱫᱚ ᱦᱚᱨᱚᱜᱟ ᱫᱚ ᱵᱟᱭ ᱦᱚᱨᱚᱜᱟ, ᱱᱚᱣᱟ ᱫᱚ ᱵᱷᱟᱞᱚ ᱵᱟᱭ ᱧᱮᱞᱚᱜ ᱠᱟᱱᱟ᱾ ᱯᱩᱨᱟᱱᱟ᱾ पुराना हो गया ना। ᱦᱚᱨᱚᱜ ᱞᱟᱜᱟᱭ᱾ ᱟᱨᱮ ᱩᱠᱤᱞ ᱞᱮᱠᱟᱧ ᱧᱮᱞ ᱢᱟᱥᱛᱤ᱾ ᱣᱟᱣ᱾ ᱥᱴᱚᱯ ᱞᱮ, ᱥᱴᱚᱯ ᱞᱮ᱾ ᱱᱚᱜᱼᱚᱭ ᱱᱤᱭᱟᱹᱧ ᱧᱟᱢ ᱠᱮᱫᱟ᱾ मम्मी पापा बन गई। देखो पापा का कपड़ा है, पापा का कपड़ा है। ᱛᱚ ᱜᱟᱛᱮ ᱠᱚ, ᱱᱚᱜᱼᱚᱭ ᱱᱚᱣᱟ ᱵᱟᱠᱥᱟ ᱱᱚᱜᱼᱚᱭ ᱠᱷᱟᱹᱞᱤ ᱪᱟᱵᱟ ᱠᱮᱫᱟᱹᱧ, ᱥᱟᱱᱟᱢ ᱠᱤᱪᱨᱤᱡ ᱩᱰᱩᱠ ᱪᱟᱵᱟ ᱠᱮᱫᱟ᱾ ᱦᱚᱸ ᱚᱸᱰᱮ ᱜᱟᱛᱮ ᱠᱚ ᱧᱮᱞ ᱞᱮᱠᱷᱟᱱ ᱱᱚᱰᱮ ᱠᱤᱪᱨᱤᱡ ᱟᱨ ᱯᱩᱨᱟᱹ ᱵᱟᱠᱥᱟ ᱱᱚᱣᱟᱧ ᱠᱷᱟᱹᱞᱤ ᱪᱟᱵᱟ ᱠᱮᱫᱟ᱾ ᱟᱨ ᱱᱚᱣᱟ ᱨᱮ ᱛᱤᱱᱟᱹᱜ ᱨᱤᱡᱮᱠᱴ ᱠᱟᱯᱲᱟ ᱠᱚ ᱢᱮᱱᱟᱜᱼᱟ, ᱛᱚ ᱵᱩᱡᱷᱟᱹᱣ ᱫᱟᱲᱮᱭᱟᱜ ᱠᱟᱱᱟ ᱯᱮ᱾ ᱱᱚᱜᱼᱚᱭ ᱛᱤᱱᱟᱹᱜ ᱠᱤᱪᱨᱤᱡ ᱱᱚᱜᱼᱚᱭ ᱚᱱᱟ ᱠᱚᱫᱚ ᱞᱟᱛᱟᱨ ᱨᱮ ᱟᱴᱮᱫ ᱛᱟᱦᱮᱸ ᱠᱟᱱᱟ ᱜᱟᱛᱮ ᱠᱚ, ᱱᱚᱜᱼᱚᱭ ᱱᱚᱣᱟ ᱠᱚ, ᱚᱱᱟ ᱠᱚ, ᱱᱚᱜᱼᱚᱭ ᱱᱚᱣᱟ ᱠᱚ ᱞᱟᱛᱟᱨ ᱨᱮᱧ ᱟᱴᱮᱫ ᱠᱟᱜ ᱠᱟᱱᱟ᱾ उधर मत जाओ तो बेटा, ᱛᱚ ᱟᱢ ᱜᱮᱢ ᱪᱷᱟᱴᱯᱚᱴᱟᱣ ᱵᱟᱲᱟᱭᱟ᱾ ᱱᱚᱜᱼᱚᱭ ᱱᱚᱣᱟ ᱠᱤᱪᱨᱤᱡ ᱩᱰᱩᱝ ᱠᱮᱫᱟ ᱜᱟᱛᱮ ᱠᱚ ᱵᱟᱠᱥᱟ ᱠᱷᱚᱡ, ᱱᱚᱜᱼᱚᱭ ᱱᱚᱣᱟ, ᱱᱚᱜᱼᱚᱭ ᱚᱸᱰᱮᱧ ᱫᱚᱦᱚ ᱟᱠᱟᱫ, ᱚᱸᱰᱮᱧ ᱫᱚᱦᱚ ᱟᱠᱟᱫ᱾ ᱱᱚᱜᱼᱚᱭ ᱪᱮᱫ ᱞᱮᱠᱟ ᱧᱮᱞᱚᱜ ᱠᱟᱱᱟ, ᱫᱟᱹᱫᱤ ᱦᱚᱸ ᱚᱸᱰᱮ ᱧᱮᱞᱚᱜ ᱯᱮ᱾ ᱪᱮᱫ ᱞᱮᱠᱟ ᱧᱮᱞᱚᱜ ᱠᱟᱱᱟ ᱜᱟᱛᱮ ᱠᱚ, ᱧᱮᱞ ᱯᱮ᱾ ᱦᱚᱸᱜᱼᱚᱭ ᱱᱚᱣᱟ ᱠᱤᱪᱨᱤᱡ ᱤᱧ ᱩᱰᱩᱝ ᱠᱮᱫᱟ ᱵᱟᱠᱥᱟ ᱠᱷᱚᱡ᱾ ᱦᱚᱸᱜᱼᱚᱭ ᱱᱚᱣᱟ ᱠᱤᱪᱨᱤᱡ ᱟᱹᱣᱲᱤ ᱜᱮ ᱫᱚᱦᱚ ᱟᱠᱟᱱ ᱛᱟᱦᱮᱱᱟ, ᱪᱮᱫ ᱛᱮ ᱟᱪᱪᱷᱟ ᱛᱮᱧ ᱫᱚᱦᱚᱭᱟ ᱱᱚᱣᱟ ᱵᱟᱠᱥᱟ ᱟᱹᱰᱤ ᱩᱰᱩᱝ ᱠᱮᱫᱟ᱾ ᱦᱟᱱᱮ ᱦᱟᱱᱟᱴᱟᱜ ᱠᱚ ᱨᱤᱡᱟᱭ ᱦᱟᱱᱮ ᱞᱟᱛᱟᱨ ᱨᱮ ᱧᱮᱞᱚᱜ ᱠᱟᱱ, ᱚᱱᱟ ᱨᱤᱡᱟᱭ ᱱᱚᱣᱟ ᱨᱮᱧ ᱫᱚᱦᱚᱭᱟ, ᱢᱤᱫ ᱟᱲᱮ ᱛᱮᱧ ᱫᱚᱦᱚᱭᱟ, ᱯᱩᱨᱟᱹ ᱫᱚ ᱵᱟᱹᱧ ᱫᱚᱦᱚᱭᱟ, ᱢᱤᱫ ᱟᱲᱮ᱾ ᱩᱱᱟᱹᱜ ᱠᱟᱯᱲᱟ ᱱᱤᱛᱚᱜ ᱥᱮᱴ ᱦᱩᱭᱩᱜ ᱛᱤᱧᱟ ᱜᱟᱛᱮ ᱠᱚ, ᱩᱱᱟᱹᱜ ᱰᱷᱮᱨ ᱠᱤᱪᱨᱤᱡ ᱯᱮ ᱧᱮᱞ ᱫᱟᱲᱮᱭᱟᱜ ᱠᱟᱱᱟ, ᱱᱚᱣᱟ ᱥᱮᱴ ᱦᱩᱭᱩᱜ ᱛᱤᱧᱟ᱾ ᱟᱫᱚ ᱟᱡ ᱢᱟᱹᱥᱤ ᱢᱮᱱᱟᱭ ᱜᱮᱭᱟ, ᱚᱱᱟ ᱤᱭᱟᱹᱛᱮᱧ ᱢᱮᱱᱫᱟ ᱥᱮᱴᱟᱹᱧ᱾ ᱟᱨ ᱠᱟᱹᱯᱩᱨ ᱫᱚ ᱛᱤᱦᱤᱧ ᱪᱮᱫ ᱵᱟᱹᱧ ᱦᱟᱛᱟᱣ ᱞᱮᱫᱟ᱾ ᱦᱮᱸ, ᱠᱟᱹᱯᱩᱨ ᱫᱚ ᱱᱟᱦᱟᱜ ᱦᱟᱛᱟᱣ ᱠᱟᱛᱮ ᱛᱟᱭᱱᱚᱢ ᱛᱮᱧ ᱥᱚᱜᱮ ᱫᱟᱲᱮᱭᱟᱜᱼᱟ᱾ ᱢᱟᱱ ᱞᱚ ᱵᱷᱤᱛᱨᱤ ᱨᱮ ᱠᱟᱹᱯᱩᱨ ᱠᱚ ᱫᱚᱦᱚ ᱞᱮᱠᱷᱟᱡ ᱛᱷᱚᱲᱟ ᱢᱚᱡᱽ ᱧᱚᱜ ᱠᱤᱪᱨᱤᱡ ᱥᱚᱜᱼᱟ᱾ ᱟᱨ ᱚᱱᱟ ᱨᱤᱡᱟᱭ ᱢᱟ ᱞᱟᱛᱟᱨ ᱩᱛᱟᱹᱨ ᱨᱮᱢ ᱫᱚᱦᱚ ᱠᱟᱜᱼᱟ, ᱨᱤᱡᱟᱭ ᱫᱚ ᱥᱟᱯᱷᱟ ᱦᱚᱸ ᱵᱟᱝ ᱥᱟᱯᱷᱟᱭᱟ ᱪᱮᱫ ᱦᱚᱸ ᱵᱟᱝ᱾ ᱟᱫᱚ ᱚᱱᱟ ᱤᱭᱟᱹᱛᱮ ᱚᱱᱟ ᱠᱟᱹᱯᱩᱨ ᱫᱚᱦᱚ ᱞᱮᱠᱷᱟᱡ ᱴᱷᱤᱠ᱾ ᱟᱨ ᱱᱩᱭ ᱫᱚ ᱚᱠᱟᱨᱮ ᱥᱚᱜᱮ ᱵᱟᱲᱟᱭ ᱠᱟᱱᱟ, ᱟᱫᱚ ᱨᱟᱸᱜᱟᱣ ᱟᱹᱭᱠᱟᱹᱣᱟ ᱥᱮ ᱵᱟᱝ ᱟᱹᱭᱠᱟᱹᱣᱟ? ᱟᱹᱰᱤ ᱢᱚᱡᱟᱭ ᱟᱹᱭᱠᱟᱹᱣ ᱫᱟ ᱱᱩᱭ ᱫᱚ, ᱚᱸᱰᱮ ᱥᱚᱜᱮ ᱠᱟᱱᱟ, ᱟᱹᱰᱤ ᱢᱚᱡᱟᱭ ᱟᱹᱭᱠᱟᱹᱣ ᱫᱟ᱾ ᱟᱨ ᱠᱟᱯᱲᱟ ᱟᱜᱟᱨ ᱠᱤᱥᱤ ᱛᱟᱨᱟ ᱚᱱᱟ ᱞᱟᱹᱴᱩᱢ ᱞᱟᱹᱴᱩᱢ ᱠᱤᱪᱨᱤᱡ ᱢᱮᱱᱟᱜᱼᱟ, ᱚᱱᱟᱢ ᱧᱩᱨᱦᱟᱹ ᱞᱮᱠᱷᱟᱡ ᱛᱚ ᱢᱮᱨᱟ ᱢᱮᱦᱱᱚᱛ ᱛᱚ ᱛᱩ ᱢᱮᱨᱟ ᱠᱟᱢ ᱵᱟᱲᱷᱟ ᱫᱮᱜᱟ᱾ तो मम्मी तो ऑलरेडी थक गई है इतना कपड़ा निकाल निकाल के, और तुम वहाँ ठूस गया, कपड़ा गिर जाएगा नहीं, बढ़िया से हम रखे हैं ना। ᱛᱚ ᱪᱚᱞᱚ, ᱱᱚᱣᱟ ᱠᱚ ᱠᱤᱪᱨᱤᱡ ᱱᱤᱛᱚᱜ ᱤᱧ ᱥᱟᱹᱭᱛᱟᱹᱣᱟ ᱜᱟᱛᱮ ᱠᱚ, ᱟᱨ ᱱᱚᱣᱟ ᱨᱮᱡᱟᱭ ᱤᱧ ᱠᱚᱴᱟ ᱥᱟᱯᱷᱟᱭᱟ ᱢᱚᱡᱽ ᱜᱮ, ᱟᱨ ᱞᱟᱛᱟᱨ ᱨᱤᱧ ᱫᱚᱦᱚᱭᱟ᱾ ᱮᱭᱥᱮ ᱫᱚ ᱱᱚᱣᱟ ᱨᱮᱡᱟᱭ ᱛᱮ ᱚᱠᱚᱭ ᱜᱮ ᱵᱟᱞᱮ ᱩᱭᱩ ᱟᱠᱟᱱᱟ᱾ ᱮᱱ ᱛᱷᱚᱲᱟ ᱫᱤᱱ ᱟᱞᱮ ᱞᱮ ᱩᱭᱩ ᱞᱮᱱᱟ, ᱟᱹᱰᱤ ᱨᱮᱭᱟᱲᱤᱧ ᱵᱩᱡᱷᱟᱹᱣ ᱞᱮᱫᱟ ᱛᱷᱚᱲᱟ ᱫᱤᱱ, ᱩᱱ ᱥᱚᱢᱚᱭ ᱱᱚᱣᱟ ᱨᱮᱡᱟᱭ ᱛᱮ ᱟᱞᱮ ᱞᱮ ᱩᱭᱩ ᱞᱮᱱᱟ, ᱟᱨ ᱵᱟᱥ᱾ ᱠᱚᱢᱵᱚᱞ ᱛᱮᱦᱚᱸ ᱞᱮ ᱩᱭᱩᱜ ᱠᱟᱱ ᱛᱟᱦᱮᱱᱟ, ᱨᱮᱡᱟᱭ ᱛᱮᱦᱚᱸ ᱟᱹᱰᱤ ᱦᱟᱢᱟᱞ ᱜᱮᱞᱮ ᱛᱚᱯᱟ ᱠᱚᱜ ᱠᱟᱱ ᱛᱟᱦᱮᱱᱟ᱾ ᱟᱫᱚ ᱟᱨ ᱱᱚᱣᱟ ᱵᱟᱨᱭᱟ ᱠᱚᱢᱵᱚᱞ ᱦᱚᱸᱜᱼᱚᱭ, ᱱᱚᱜᱼᱚᱭ ᱱᱚᱣᱟᱴᱟᱜ ᱠᱚᱢᱵᱚᱞ ᱫᱚ ᱟᱡ ᱯᱟᱯᱟᱭ ᱟᱹᱜᱩ ᱟᱠᱟᱫ ᱴᱟᱴᱟ ᱠᱷᱚᱱ᱾ ᱨᱮᱡᱟᱭ, ᱱᱚᱜᱼᱚᱭ ᱱᱚᱣᱟ ᱨᱮᱡᱟᱭ ᱜᱮ ᱦᱮᱱᱟᱜᱼᱟ, ᱵᱟᱠᱥᱟ ᱫᱚ ᱫᱚᱦᱚᱭᱤᱧ ᱢᱮᱱᱫᱟ ᱜᱟᱛᱮ ᱠᱚ᱾ ᱟᱨ ᱱᱚᱜᱼᱚᱭ ᱱᱚᱣᱟ ᱫᱚ ᱢᱤᱫᱴᱮᱡ ᱠᱚᱢᱵᱚᱞ ᱠᱟᱱᱟ, ᱱᱚᱣᱟ ᱫᱚ ᱮᱠᱥᱴᱨᱟ ᱜᱮ ᱛᱟᱦᱮᱱᱟ᱾ ᱱᱚᱣᱟᱴᱟᱜ ᱨᱩᱢ ᱨᱮ ᱱᱚᱣᱟ ᱠᱚᱢᱵᱚᱞ ᱫᱚ ᱛᱟᱦᱮᱱ ᱛᱟᱞᱮᱭᱟ᱾ ᱟᱨ ᱚᱱᱟ ᱫᱚ ᱟᱡ ᱯᱟᱯᱟᱭ ᱟᱹᱜᱩ ᱟᱠᱟᱫ᱾ ᱟᱫᱚ ᱚᱱᱟᱴᱟᱜ ᱫᱚ ᱱᱟᱦᱟᱜ ᱪᱮᱫ ᱨᱮᱧ ᱫᱚᱦᱚᱭᱟ, ᱵᱩᱡᱷᱟᱹᱣ ᱵᱟᱹᱧ ᱧᱟᱢ ᱮᱫᱟ᱾ ᱵᱮᱜᱽ ᱨᱮᱢᱟ ᱵᱟᱝ ᱥᱟᱦᱚᱵᱼᱟ᱾ ᱳ, ᱵᱚᱨᱟ ᱠᱚᱨᱮᱧ ᱫᱚᱦᱚ ᱠᱟᱜᱼᱟ ᱱᱟᱦᱟᱜ᱾ ᱱᱚᱜᱼᱚᱭ ᱱᱚᱣᱟ ᱜᱮ ᱦᱚᱱᱟᱝ ᱤᱧ ᱫᱚᱦᱚᱭᱟ, ᱚᱱᱟ ᱞᱟᱹᱴᱩ ᱡᱷᱚᱞᱟ ᱢᱤᱫᱴᱮᱡ ᱢᱮᱱᱟᱜᱼᱟ, ᱚᱱᱟ ᱞᱟᱹᱴᱩ ᱡᱷᱚᱞᱟ ᱨᱮ ᱟᱡ ᱯᱟᱯᱟᱭ ᱟᱹᱜᱩ ᱟᱠᱟᱫ ᱚᱱᱟᱧ ᱫᱚᱦᱚᱭᱟ᱾ ᱛᱚ ᱜᱟᱛᱮ ᱠᱚ, ᱱᱚᱜᱼᱚᱭ ᱱᱚᱣᱟ ᱡᱮᱠᱮᱴ ᱤᱧ ᱧᱟᱢ ᱠᱮᱫᱟ ᱵᱟᱠᱥᱟ ᱨᱮ, ᱟᱨ ᱱᱚᱣᱟ ᱡᱮᱠᱮᱴ ᱫᱚ ᱵᱤᱞᱠᱩᱞ ᱵᱟᱹᱧ ᱫᱤᱥᱟᱹᱭᱮᱫ ᱠᱟᱱ ᱛᱟᱦᱮᱱᱟ᱾ ᱟᱨ ᱱᱚᱣᱟ ᱡᱮᱠᱮᱴ ᱫᱚ ᱯᱩᱨᱟᱹ ᱱᱟᱣᱟ ᱜᱮᱭᱟ, ᱦᱮᱸ, ᱚᱱᱠᱟ ᱜᱤᱧ ᱟᱹᱭᱠᱟᱹᱣ ᱮᱫᱟ᱾ ᱢᱤᱫ ᱫᱷᱟᱣ ᱱᱤᱛᱚᱜ ᱤᱧ ᱫᱤᱥᱟᱹᱭᱮᱫᱟ ᱵᱚᱞᱮ᱾ ᱟᱫᱚ ᱵᱟᱠᱥᱟ ᱨᱮ ᱵᱷᱚᱨᱟᱣ ᱛᱟᱦᱮᱸ ᱠᱟᱱᱟ, ᱚᱱᱟ ᱠᱟᱛᱷᱟ ᱵᱚᱞᱮ ᱵᱟᱹᱧ ᱫᱤᱥᱟᱹᱭᱮᱫ ᱠᱟᱱ ᱛᱟᱦᱮᱱᱟ᱾ ᱱᱚᱛᱮ ᱢᱤᱫᱴᱟᱝ ᱦᱟᱸᱰᱮ ᱵᱟᱞᱟᱝ ᱧᱮᱞ ᱧᱟᱢᱚᱜ ᱠᱟᱱᱟ᱾ ᱦᱮᱸ, ᱵᱟᱠᱥᱟ ᱨᱮ ᱵᱚᱞᱮ ᱫᱚᱦᱚ ᱢᱮᱱᱟᱜᱼᱟ, ᱚᱱᱟ ᱠᱟᱛᱷᱟ ᱵᱚᱞᱮ ᱵᱟᱹᱧ ᱫᱤᱥᱟᱹᱭᱮᱫ ᱠᱟᱱ ᱛᱟᱦᱮᱱᱟ, ᱱᱚᱣᱟᱴᱟᱜ ᱡᱮᱠᱮᱴ ᱫᱚ᱾ ᱟᱨ ᱢᱤᱫᱴᱤᱡ ᱡᱮᱠᱮᱴ ᱢᱮᱱᱟᱜᱼᱟ, ᱢᱤᱫᱴᱟᱝ ᱛᱳᱢᱟᱨ ᱯᱟᱯᱟ ᱠᱷᱟ, ᱱᱚᱝᱠᱟᱱᱟᱜ ᱜᱮ᱾ ᱱᱚᱣᱟ ᱫᱚᱭ ᱚᱱᱞᱟᱭᱤᱱ ᱠᱟᱫᱟᱭ ᱱᱚᱣᱟᱴᱟᱜ ᱡᱮᱠᱮᱴ ᱫᱚ᱾ ᱟᱫᱚ ᱞᱟᱹᱴᱩᱜ ᱠᱟᱱᱟᱭ, ᱵᱚᱞᱮ ᱦᱟᱢᱟᱞ ᱤᱭᱟᱹᱜ ᱠᱟᱱᱟᱭ, ᱵᱚᱞᱮ ᱚᱠᱚᱭ ᱠᱚ ᱢᱮᱱᱟ, ᱵᱟᱲᱟᱜ ᱞᱟᱹᱴᱩᱜ ᱠᱟᱱ ᱛᱟᱭᱟ, ᱵᱚᱞᱮ ᱰᱷᱚᱞᱚᱜ ᱠᱟᱱ ᱛᱟᱭᱟ, ᱚᱱᱟᱛᱮ ᱵᱟᱭ ᱦᱚᱨᱚᱜ ᱮᱫᱟ᱾ ᱯᱩᱨᱟᱹ ᱱᱟᱣᱟ ᱜᱮ, ᱱᱚᱣᱟ ᱫᱚ ᱚᱱᱞᱟᱭᱤᱱ ᱠᱟᱜᱼᱟᱭ᱾ ᱱᱤᱛᱚᱜ ᱤᱧ ᱫᱤᱥᱟᱹᱭᱮᱫᱟ, ᱩᱱ ᱥᱚᱢᱚᱭ ᱚᱱᱠᱟᱭᱮᱫ ᱠᱟᱱ ᱛᱟᱦᱮᱱᱟ, ᱚᱱᱞᱟᱭᱤᱱ᱾ ᱤᱧ ᱦᱚᱨᱚᱜ ᱞᱮᱜᱟᱭᱟ, ᱵᱟᱠᱷᱟᱡ ᱤᱧ ᱜᱤᱧ ᱦᱚᱨᱚᱜᱟ ᱱᱟᱦᱟᱜ᱾ ᱤᱧ ᱫᱚᱧ ᱢᱩᱴᱠᱤᱭᱮᱱᱟ ᱱᱮᱛᱟᱨ ᱫᱚ ᱛᱚ, ᱜᱤᱫᱽᱨᱟᱹ ᱮᱸᱜᱟᱛ ᱨᱮᱫᱚ ᱟᱹᱰᱤ ᱡᱟᱹᱥᱛᱤᱧ ᱢᱚᱴᱟᱭᱮᱱᱟ᱾ ᱟᱹᱰᱤ ᱫᱤᱱ ᱫᱚ ᱢᱚᱨᱚᱡ ᱥᱟᱭᱰᱟ, ᱤᱫᱷᱟᱨ, ᱤᱫᱷᱟᱨ, ᱤᱫᱷᱟᱨ᱾ ᱟᱫᱚ ᱜᱟᱛᱮ ᱠᱚ, ᱱᱚᱜᱼᱚᱭ ᱧᱮᱞ ᱯᱮ, ᱤᱧᱤᱧ ᱡᱩᱛ ᱮᱫᱟ ᱜᱟᱛᱮ ᱠᱚ᱾ ᱦᱮᱸ᱾ ᱪᱮᱫ ᱱᱚᱣᱟ ᱡᱮᱠᱮᱴ ᱤᱧᱤᱧ ᱦᱚᱨᱚᱜ ᱞᱮᱠᱷᱟᱡ ᱢᱟᱱᱮᱜᱼᱟ ᱥᱮ ᱵᱟᱝ ᱢᱟᱱᱮᱜᱼᱟ? ᱠᱚᱢᱮᱱᱴ ᱠᱟᱛᱮ, ᱫᱟᱭᱟ ᱠᱟᱛᱮ ᱠᱚᱢᱮᱱᱴ ᱠᱟᱛᱮ ᱞᱟᱹᱭ ᱯᱮ, ᱦᱮᱸ ᱜᱟᱛᱮ ᱠᱚ᱾ ᱧᱮᱞ ᱯᱮ, ᱯᱚᱠᱮᱴ ᱦᱚᱸ ᱢᱮᱱᱟᱜ ᱜᱮᱭᱟ ᱢᱚᱡᱽ ᱜᱮ᱾ ᱟᱫᱚ ᱱᱚᱣᱟ ᱫᱚ ᱛᱮ ᱵᱟᱵᱟ ᱦᱚᱲ, ᱠᱚᱲᱟ ᱦᱚᱲᱟᱜ ᱠᱟᱱᱟ ᱛᱮ, ᱦᱟᱝ ᱠᱩᱲᱤ ᱦᱚᱲ ᱦᱚᱨᱚᱜ ᱫᱟᱲᱮᱭᱟᱜᱼᱟᱢ ᱥᱮ ᱵᱟᱢ ᱦᱚᱨᱚᱜ ᱫᱟᱲᱮᱭᱟᱜᱼᱟ? ᱥᱟᱡᱟᱣ ᱞᱟᱸᱫᱟᱣ ᱤᱧᱟ ᱠᱚ ᱥᱮ ᱪᱮᱫ? ᱞᱟᱸᱫᱟ ᱵᱟᱹᱧ ᱨᱮᱦᱚᱸ ᱠᱚ ᱪᱮᱫ, ᱟᱫᱚ ᱚᱲᱟᱜ ᱠᱚᱨᱮᱧ ᱦᱚᱨᱚᱜ ᱵᱟᱲᱟᱭᱟ ᱥᱮ ᱵᱟᱝ? ᱦᱚᱪᱚᱜ ᱢᱮᱥᱮ ᱵᱮᱴᱟ, ᱟᱢᱟᱜ ᱵᱷᱤᱰᱤᱭᱳᱧ ᱵᱮᱱᱟᱣ ᱠᱷᱟᱡ ᱜᱮ ᱟᱢ ᱞᱟᱦᱟ ᱨᱮᱢ ᱪᱟᱞᱟᱜᱼᱟ᱾ ᱱᱚᱛᱮ ᱨᱮ ᱥᱟᱭᱤᱰ ᱨᱮ ᱫᱩᱲᱩᱵ ᱠᱚᱜ ᱢᱮ, ᱟᱢ ᱦᱚᱸ ᱤᱧ ᱯᱟᱱᱛᱮ ᱱᱚᱸᱰᱮᱢ ᱨᱟᱠᱟᱵᱼᱟ᱾ ᱮᱠᱫᱚᱢ ᱵᱚᱫᱢᱟᱥᱤᱭᱟ ᱵᱚᱞᱮ᱾ ᱥᱟᱭᱤᱰ ᱨᱮ ᱢᱤᱫᱴᱮᱡ ᱠᱳᱴ ᱦᱚᱸ ᱚᱱᱠᱟ ᱜᱤᱧ ᱧᱟᱢ ᱠᱮᱫᱟ, ᱚᱱᱟ ᱦᱚᱸ ᱵᱟᱠᱥᱟ ᱨᱮᱜᱮ ᱯᱩᱨᱟᱱᱟ ᱞᱟᱛᱟᱨ ᱪᱟᱵᱟᱣ ᱠᱟᱱᱟ, ᱚᱱᱟ ᱠᱳᱴ ᱦᱚᱸ ᱵᱟᱭ ᱦᱚᱨᱚᱜ ᱮᱫᱟ ᱱᱤᱛᱚᱜ ᱫᱚ᱾ ᱱᱚᱣᱟ ᱡᱮᱠᱮᱴ ᱦᱚᱸ ᱵᱟᱭ ᱦᱚᱨᱚᱜ ᱮᱫᱟ᱾ ᱱᱩᱭ ᱟᱡ ᱯᱟᱯᱟ ᱫᱚ ᱢᱚᱨᱚᱫ ᱜᱮᱭᱟᱭ ᱛᱷᱚᱨ, ᱟᱫᱚ ᱵᱚᱞᱮ ᱱᱚᱣᱟ ᱫᱚ ᱵᱟᱠᱚ ᱢᱮᱱᱟ, ᱚᱱᱟ ᱩᱱᱠᱩ ᱴᱟᱢᱟᱴᱚᱨ ᱠᱚ, ᱴᱟᱢᱟᱴᱚᱨ ᱜᱚᱰᱟ ᱨᱮ ᱵᱟᱠᱚ ᱵᱮᱱᱟᱣ ᱠᱟᱠᱚᱣᱟ ᱴᱷᱚᱸᱜᱟ ᱨᱮ ᱦᱚᱲ, ᱚᱱᱮ ᱚᱱᱠᱟ ᱵᱚᱞᱮ ᱟᱹᱭᱠᱟᱹᱣᱮᱫ ᱛᱟᱦᱮᱱᱟ ᱱᱚᱣᱟ ᱫᱚ᱾ ᱱᱤᱛᱚᱜ ᱤᱧ ᱫᱤᱥᱟᱹ ᱠᱮᱫᱟ, ᱢᱤᱫ ᱫᱷᱟᱣ ᱟᱹᱜᱩ ᱠᱮᱫᱟ, ᱟᱫᱚᱭ ᱢᱮᱱᱫᱟ, "ᱱᱤᱭᱟᱹ ᱢᱟ ᱞᱟᱹᱴᱩᱜ ᱠᱟᱱ ᱛᱤᱧ, ᱦᱚᱨᱚᱜ ᱢᱚᱡᱽ ᱵᱟᱹᱧ ᱟᱹᱭᱠᱟᱹᱣ ᱮᱫᱟ᱾" ᱟᱨ ᱤᱧᱟᱹᱜ ᱟᱫᱚ ᱯᱷᱳᱱ ᱦᱮᱡ ᱠᱟᱱ ᱛᱟᱦᱮᱱᱟ ᱜᱟᱛᱮ ᱠᱚ, ᱛᱤᱱᱟᱹᱜ ᱪᱮᱫ ᱪᱚᱧ ᱨᱚᱲ ᱠᱮᱫ ᱵᱟᱹᱧ ᱫᱤᱥᱟᱹᱭᱮᱫᱟ᱾ ᱟᱫᱚ ᱱᱚᱜᱼᱚᱭ ᱱᱚᱣᱟ ᱟᱫᱚ ᱚᱲᱟᱜ ᱠᱚᱨᱮ ᱜᱤᱧ ᱦᱚᱨᱚᱜ ᱵᱟᱲᱟᱭᱟ, ᱡᱟᱦᱟᱸ ᱥᱮᱫ ᱵᱟᱹᱧ ᱦᱚᱨᱚᱜ ᱤᱫᱤ ᱠᱷᱟᱱ ᱞᱟᱸᱫᱟᱣᱟᱹᱧᱟ ᱠᱚ, ᱵᱟᱵᱟ ᱦᱚᱲᱟᱜ ᱤᱧ ᱦᱚᱨᱚᱜ ᱛᱚ, ᱚᱲᱟᱜ ᱨᱮᱫᱚ ᱚᱠᱚᱭ ᱞᱟᱸᱫᱟᱣᱟᱢᱟ, ᱚᱲᱟᱜ ᱠᱚᱨᱮᱧ ᱦᱚᱨᱚᱜ ᱵᱟᱲᱟᱭᱟ᱾ ᱟᱨ ᱚᱪᱚᱜ ᱢᱮ ᱵᱮᱴᱟ, ᱫᱟᱱᱟᱝ ᱛᱤᱧ ᱠᱟᱱᱟ ᱥᱮ, ᱠᱷᱟᱹᱞᱤ ᱱᱩᱭ ᱜᱤᱫᱽᱨᱟᱹ ᱩᱱᱟᱹᱜ ᱵᱚᱫᱢᱟᱥ ᱜᱮᱭᱟ ᱵᱚᱞᱮ ᱵᱟᱝ᱾ ᱢᱚᱡᱽ ᱟᱹᱭᱠᱟᱹᱜᱼᱟ ᱦᱟᱸᱜ ᱨᱮᱭᱟᱲ ᱫᱤᱱ᱾ ᱛᱚ ᱠᱚᱢᱮᱱᱴ ᱠᱟᱛᱮ ᱞᱟᱹᱭ ᱯᱮ ᱜᱟᱛᱮ ᱠᱚ, ᱱᱚᱣᱟ ᱤᱧ ᱦᱚᱨᱚᱜ ᱫᱟᱲᱮᱭᱟᱜᱼᱟ ᱥᱮ ᱵᱟᱹᱧ ᱦᱚᱨᱚᱜ ᱫᱟᱲᱮᱭᱟᱜᱼᱟ? ᱥᱮ ᱵᱚᱞᱮ ᱤᱧ ᱨᱮ ᱥᱟᱡᱟᱣ ᱧᱮᱞᱚᱜ ᱠᱟᱱᱟ ᱥᱮ ᱵᱟᱝ ᱧᱮᱞᱚᱜ ᱠᱟᱱᱟ? ᱦᱚᱨᱚᱜ ᱫᱚ ᱪᱮᱫ ᱢᱮᱛᱟᱜᱼᱟ, ᱦᱚᱨᱚᱜ ᱫᱟᱲᱮᱭᱟᱜ ᱜᱮᱭᱟᱢ᱾ ᱤᱧ ᱨᱮ ᱥᱟᱡᱟᱣ ᱧᱮᱞᱚᱜ ᱠᱟᱱᱟ ᱥᱮ ᱵᱟᱝ ᱧᱮᱞᱚᱜ ᱠᱟᱱᱟ? ᱧᱮᱞ ᱯᱮ ᱠᱚᱢᱮᱱᱴᱟ, ᱦᱮᱸ ᱜᱟᱛᱮ ᱠᱚ, ᱞᱚᱞᱚ ᱜᱤᱧ ᱟᱹᱭᱠᱟᱹᱣ ᱠᱮᱫᱟ᱾ ᱱᱚᱣᱟ ᱵᱟᱠᱥᱟ ᱨᱮᱧ ᱧᱟᱢ ᱠᱮᱫᱟ, ᱵᱮᱡᱟᱭ ᱞᱮᱠᱟ ᱱᱚᱣᱟ ᱵᱟᱠᱥᱟᱧ ᱟᱹᱡᱟᱹᱣᱲᱤ ᱠᱮᱫ, ᱱᱚᱣᱟᱧ ᱧᱟᱢ ᱠᱮᱫᱟ᱾ ᱟᱨ ᱵᱟᱠᱷᱟᱡ ᱱᱚᱣᱟ ᱫᱚ ᱠᱚᱞᱮᱡᱚᱜ ᱠᱟᱱ ᱛᱟᱦᱮᱸ ᱩᱱ ᱥᱚᱢᱚᱭ ᱨᱮᱭᱟᱜ ᱰᱨᱮᱥ ᱛᱟᱦᱮᱸ ᱠᱟᱱ ᱛᱤᱧᱟᱹ, ᱥᱟᱞᱣᱟᱨ, ᱧᱮᱞ ᱯᱮ᱾ ᱟᱨ ᱱᱤᱭᱟᱹᱧ ᱡᱩᱛᱩᱜᱼᱟ ᱱᱮᱛᱟᱨ? ᱪᱮᱫ ᱦᱚᱸ ᱵᱟᱹᱧ ᱡᱩᱛᱩᱜᱼᱟ᱾ ᱟᱹᱰᱤ ᱫᱤᱱ ᱨᱮᱭᱟᱜ ᱥᱟᱞᱣᱟᱨ ᱛᱟᱦᱮᱸ ᱠᱟᱱ ᱛᱤᱧᱟᱹ, ᱯᱩᱨᱟᱹ ᱢᱚᱡᱽ ᱜᱮᱭᱟ ᱮᱱᱛᱮᱫ᱾ ᱱᱟᱥᱮᱱᱟᱜ ᱜᱤᱧ ᱦᱚᱨᱚᱜ ᱞᱮᱫᱟ᱾ ᱱᱮᱛᱟᱨ ᱢᱟ ᱠᱷᱟᱹᱞᱤ, ᱱᱮᱛᱟᱨ ᱢᱟ ᱪᱮᱫ ᱥᱤᱞᱟᱹᱭ ᱦᱚᱪᱚ ᱥᱟᱞᱣᱟᱨ ᱢᱟ ᱱᱮᱛᱟᱨ ᱢᱟ ᱵᱟᱹᱧ ᱦᱚᱨᱚᱜ ᱮᱫ ᱠᱟᱱ, ᱠᱷᱟᱹᱞᱤ ᱚᱱᱞᱟᱭᱤᱱ ᱠᱩᱨᱛᱤ ᱠᱚ ᱪᱮᱫ ᱠᱚ ᱦᱚᱸ᱾ ᱱᱚᱣᱟ ᱫᱚ ᱚᱱᱞᱟᱭᱤᱱ ᱠᱩᱨᱛᱤ ᱠᱟᱱᱟ, ᱦᱚᱸᱜᱼᱚᱭ ᱰᱟᱹᱞᱩᱝ ᱰᱩᱯᱩ᱾ ᱱᱮᱛᱟᱨ ᱫᱚ ᱠᱩᱲᱤ ᱠᱩᱲᱤ ᱫᱚ ᱢᱚᱡᱽ ᱵᱟᱹᱧ ᱟᱹᱭᱠᱟᱹᱣᱟ᱾ ᱱᱚᱣᱟ ᱫᱚ ᱠᱩᱲᱤ ᱡᱚᱠᱷᱟᱡ ᱫᱚ ᱪᱮᱫ ᱮᱠᱟᱞᱛᱮ, ᱮᱠᱟᱞ ᱠᱩᱲᱤ ᱡᱚᱠᱷᱟᱡ ᱫᱚ ᱱᱚᱰᱮ ᱦᱚᱸᱭ ᱱᱟᱯ ᱢᱮᱭᱟ, ᱱᱚᱰᱮ ᱦᱚᱸᱭ ᱱᱟᱯ ᱢᱮᱭᱟ, ᱵᱚᱞᱮ ᱛᱮ ᱵᱟᱭ ᱱᱟᱯ ᱞᱮᱢ ᱠᱷᱟᱡ ᱥᱟᱞᱣᱟᱨ ᱫᱚ ᱮᱱᱛᱮᱫ᱾ ᱟᱨ ᱱᱮᱛᱟᱨ ᱫᱚ ᱚᱱᱞᱟᱭᱤᱱ ᱫᱚ ᱪᱮᱫ ᱰᱷᱤᱞᱞᱚᱝ ᱰᱷᱤᱞᱞᱚᱝ ᱱᱚᱜᱼᱚᱭ ᱞᱚᱝ ᱞᱚᱝ ᱤᱧ ᱦᱚᱨᱚᱜ ᱵᱟᱲᱟᱭᱟ ᱤᱧ ᱫᱚ᱾ ᱟᱨ ᱱᱤᱭᱟᱹ ᱫᱚ ᱟᱹᱰᱤ ᱫᱤᱱ ᱨᱮᱭᱟᱜ ᱥᱟᱞᱣᱟᱨ ᱠᱟᱱ ᱛᱤᱧᱟᱹ ᱜᱟᱛᱮ ᱠᱚ᱾ ᱟᱨ ᱱᱚᱣᱟ ᱨᱮᱱᱟᱜ ᱥᱩᱴ ᱱᱚᱜᱼᱚᱭ ᱯᱟᱴᱤᱭᱟᱞᱟ, ᱥᱮᱢᱤ ᱯᱟᱴᱤᱭᱟᱞᱟ ᱩᱱ ᱥᱚᱢᱚᱭ ᱫᱚᱠᱚ ᱢᱮᱱᱮᱫ ᱠᱟᱱ ᱛᱟᱦᱮᱱᱟ᱾ ᱟᱨ ᱱᱚᱜᱼᱚᱭ ᱛᱤᱧ ᱟᱹᱰᱤ ᱫᱤᱱᱟᱜ ᱠᱤᱪᱨᱤᱡ ᱠᱚᱧ ᱧᱟᱢ ᱠᱮᱫ ᱛᱤᱧᱟᱹ᱾ ᱱᱚᱜᱼᱚᱭ ᱱᱚᱣᱟ ᱫᱚ ᱯᱟᱴᱤᱭᱟᱞᱟ ᱠᱟᱱ ᱛᱤᱧᱟᱹ ᱱᱚᱜᱼᱚᱭ᱾ ᱜᱮ ᱢᱮᱱᱟᱜ ᱛᱤᱧᱟᱹ ᱜᱟᱛᱮ ᱠᱚ᱾ ᱱᱚᱜᱼᱚᱭ ᱱᱮᱛᱟᱨ ᱫᱚ ᱱᱚᱣᱟ ᱫᱚ ᱡᱩᱛ ᱦᱚᱸ ᱵᱟᱹᱧ ᱡᱩᱛᱩᱜᱼᱟ, ᱱᱚᱣᱟ ᱫᱚ ᱡᱩᱛ ᱦᱚᱸ ᱵᱟᱹᱧ ᱡᱩᱛᱩᱜᱼᱟ ᱱᱮᱛᱟᱨ ᱫᱚ᱾ ᱟᱨ ᱱᱚᱜᱼᱚᱭ ᱛᱤᱧ ᱯᱟᱴᱤᱭᱟᱞᱟ᱾ ᱟᱹᱰᱤ ᱫᱤᱱ ᱫᱚ ᱦᱚᱸᱜᱼᱚ ᱱᱚᱝᱠᱟᱧ ᱦᱚᱨᱚᱜ ᱮᱫ ᱛᱟᱦᱮᱱᱟ, ᱦᱚᱸᱜᱼᱚᱭ᱾ ᱟᱹᱰᱤ ᱫᱤᱱ ᱫᱚ ᱚᱱᱠᱟᱧ ᱦᱚᱨᱚᱜ ᱮᱫ ᱛᱟᱦᱮᱱᱟ᱾ ᱦᱟᱹᱴ ᱭᱟ᱾ ᱟᱹᱰᱤ ᱫᱤᱱ ᱫᱚ ᱚᱱᱠᱟᱧ ᱦᱚᱨᱚᱜ ᱮᱫ ᱛᱟᱦᱮᱱᱟ ᱜᱟᱛᱮ ᱠᱚ᱾ ᱟᱹᱰᱤ ᱫᱤᱱ ᱫᱚ ᱚᱱᱠᱟᱧ ᱦᱚᱨᱚᱜ ᱮᱫ ᱛᱟᱦᱮᱱᱟ, ᱠᱚᱞᱮᱡᱽ ᱥᱚᱢᱚᱭ ᱫᱚ ᱵᱚᱞᱮ ᱚᱱᱠᱟᱧ ᱦᱚᱨᱚᱜ ᱮᱫ ᱛᱟᱦᱮᱱᱟ᱾ ᱦᱚᱨᱚᱜ ᱧᱚᱜ ᱜᱤᱧ ᱛᱟᱦᱮᱸ ᱠᱟᱱᱟ, ᱥᱟᱞᱣᱟᱨ ᱠᱚᱧ ᱦᱚᱨᱚᱜ ᱵᱟᱲᱟᱭᱮᱫ ᱠᱟᱱ ᱛᱟᱦᱮᱱᱟ᱾ ᱛᱤᱱᱟᱹᱜ ᱢᱚᱡᱽ, ᱟᱜᱟᱨ ᱩᱱ ᱥᱚᱢᱚᱭ ᱦᱚᱸ ᱱᱚᱝᱠᱟ ᱜᱮ ᱵᱞᱚᱜᱥ ᱤᱧ ᱵᱮᱱᱟᱣ ᱞᱮᱠᱷᱟᱱ, ᱩᱱ ᱥᱚᱢᱚᱭ ᱪᱮᱫ ᱞᱮᱠᱟᱧ ᱛᱟᱦᱮᱸ ᱠᱟᱱᱟ, ᱢᱚᱨᱚᱜ ᱰᱷᱚᱠᱚ ᱦᱚᱸ ᱚᱱᱠᱟᱧ ᱛᱟᱦᱮᱸ ᱠᱟᱱᱟ, ᱱᱚᱜᱼᱚ ᱱᱚᱝᱠᱟ᱾ ᱵᱚᱞᱮ ᱟᱹᱰᱤ ᱢᱚᱨᱚᱜ, ᱩᱱ ᱥᱚᱢᱚᱭ ᱦᱚᱸ ᱢᱚᱴᱟ ᱠᱚ ᱢᱤᱛᱟᱹᱧ ᱠᱟᱱᱟ, ᱱᱤᱛᱚᱜ ᱢᱟᱧ ᱢᱚᱴᱟ ᱜᱮ᱾ ᱟᱫᱚ ᱱᱤᱛᱚᱜ ᱟᱜ ᱞᱮᱵᱮᱞ ᱨᱮ ᱩᱱ ᱥᱚᱢᱚᱭ ᱫᱚ ᱢᱚᱨᱚᱜ ᱜᱤᱧ ᱛᱟᱦᱮᱸ ᱠᱟᱱᱟ ᱵᱚᱞᱮ᱾ ᱟᱨᱦᱚᱸ ᱚᱱᱟ ᱠᱷᱚᱡ ᱯᱟᱦᱞᱮ ᱟᱨᱦᱚᱸ ᱢᱚᱨᱚᱜ ᱤᱧ ᱛᱟᱦᱮᱸ ᱠᱟᱱᱟ᱾ ᱟᱫᱚ ᱦᱚᱸᱜᱼᱚᱭ ᱱᱤᱭᱟᱹ ᱥᱟᱞᱣᱟᱨ ᱤᱧ ᱦᱚᱨᱚᱜ ᱮᱫ ᱛᱟᱦᱮᱱᱟ᱾ ᱱᱚᱣᱟ ᱫᱚ ᱱᱤᱛᱚᱜ ᱫᱚ ᱛᱮ ᱱᱟᱥᱮ ᱦᱚᱸ ᱵᱟᱹᱧ ᱡᱩᱛᱩᱜᱼᱟ ᱱᱚᱣᱟ ᱫᱚ᱾ ᱱᱚᱸᱰᱮ ᱫᱚ ᱛᱮ ᱡᱩᱛ ᱜᱮ ᱵᱟᱹᱧ ᱡᱩᱛᱩᱜᱼᱟ ᱱᱚᱣᱟ ᱠᱚᱫᱚ᱾ ᱟᱹᱰᱤ ᱢᱚᱡᱽ ᱥᱟᱞᱣᱟᱨ ᱠᱟᱱ ᱛᱤᱧᱟᱹ ᱱᱚᱜᱼᱚᱭ᱾ ᱧᱮᱞ ᱯᱮ ᱜᱟᱛᱮ ᱠᱚ, ᱛᱤᱱᱟᱹᱜ ᱢᱚᱡᱽ ᱦᱮᱱᱟᱜ ᱛᱤᱧᱟᱹ, ᱛᱤᱱᱟᱹᱜ᱾ ᱟᱨ ᱤᱧ ᱫᱚ ᱩᱱᱟᱹᱜ ᱡᱚᱜᱟᱣᱤᱧ ᱫᱚᱦᱚ ᱟᱠᱟᱫᱼᱟ ᱱᱚᱣᱟ ᱫᱚ᱾ ᱤᱧ ᱫᱤᱥᱟᱹ ᱵᱟᱲᱟᱭᱟ, ᱱᱚᱣᱟ ᱫᱚ ᱚᱠᱚᱭ ᱦᱚᱸ ᱵᱟᱹᱧ ᱮᱢᱟ ᱠᱚᱣᱟ᱾ ᱟᱨᱦᱚᱸ ᱚᱱᱠᱟ ᱜᱮ ᱟᱭᱢᱟ ᱢᱮᱱᱟᱜ ᱛᱤᱧᱟᱹ᱾ ᱦᱚᱸᱜᱼᱚᱭ ᱱᱚᱣᱟᱴᱟᱜ ᱠᱟᱡᱟᱠ ᱤᱧ ᱠᱩᱥᱤᱭᱟᱜ ᱠᱟᱱ ᱛᱟᱦᱮᱱᱟ ᱜᱟᱛᱮ ᱠᱚ, ᱦᱟᱯᱮᱧ ᱩᱫᱩᱜ ᱟᱯᱮ ᱠᱟᱱᱟ᱾ ᱤᱧᱟᱹᱜ ᱯᱷᱮᱵᱟᱨᱮᱴ ᱛᱟᱦᱮᱸ ᱠᱟᱱᱟ ᱦᱚᱸᱜᱼᱚᱭ ᱱᱚᱣᱟᱴᱟᱜ᱾ ᱱᱚᱜᱼᱚᱭ ᱱᱚᱣᱟᱴᱟᱜ ᱟᱹᱰᱤ ᱯᱷᱮᱵᱟᱨᱮᱴ ᱛᱟᱦᱮᱸ ᱠᱟᱱ ᱛᱤᱧᱟᱹ ᱱᱚᱣᱟ᱾ ᱱᱚᱣᱟ ᱫᱚ ᱞᱟᱛᱟᱨ ᱥᱮᱱᱟᱜ ᱠᱟᱱᱟ ᱱᱟᱦᱟᱜ, ᱦᱟᱯᱮᱧ ᱩᱫᱩᱜ ᱟᱯᱮ ᱠᱟᱱᱟ, ᱦᱮᱸ᱾ ᱪᱮᱫ ᱦᱚᱨᱚᱜ ᱠᱟᱛᱮᱧ ᱩᱫᱩᱜ ᱞᱮᱜᱟ ᱠᱮᱯᱮᱭᱟ? ᱵᱟᱹᱧ ᱡᱩᱛᱩᱜᱼᱟ ᱯᱟᱥᱮ, ᱪᱮᱫ ᱤᱧ ᱦᱚᱨᱚᱜ ᱦᱚᱨᱚᱜᱟ? ᱞᱟᱸᱫᱟᱣᱟᱹᱧᱟᱹ ᱯᱮ, ᱟᱹᱰᱤ ᱵᱟᱹᱲᱤᱡ ᱤᱧ ᱧᱮᱞᱚᱜᱼᱟ, ᱚᱱᱟᱛᱮ ᱵᱟᱹᱧ ᱦᱚᱨᱚᱜᱟ᱾ ᱱᱚᱜᱼᱚᱭ ᱱᱤᱭᱟᱹ ᱫᱚ ᱤᱧᱟᱹᱜ ᱯᱷᱮᱵᱟᱨᱮᱴ ᱛᱟᱦᱮᱸ ᱠᱟᱱᱟ ᱜᱟᱛᱮ ᱠᱚ, ᱱᱚᱜᱼᱚᱭ ᱱᱚᱣᱟ᱾ ᱱᱚᱜᱼᱚᱭ ᱟᱹᱰᱤ ᱯᱷᱮᱵᱟᱨᱮᱴ ᱛᱟᱦᱮᱸ ᱠᱟᱱ ᱛᱤᱧᱟᱹ ᱱᱚᱜᱼᱚᱭ᱾ ᱱᱚᱣᱟ ᱟᱹᱰᱤ ᱯᱷᱮᱵᱟᱨᱮᱴ ᱛᱟᱦᱮᱸ ᱠᱟᱱ ᱛᱤᱧᱟᱹ᱾ ᱠᱟᱹᱦᱤ ᱵᱤᱧ ᱪᱟᱞᱟᱜ ᱠᱟᱱ ᱛᱟᱦᱮᱱᱟ, ᱛᱚ ᱱᱤᱭᱟᱹ ᱦᱚᱨᱚᱜ ᱠᱟᱛᱮ ᱵᱚᱞᱮ ᱟᱹᱰᱤ ᱢᱚᱡᱽ ᱤᱧ ᱟᱹᱭᱠᱟᱹᱣᱮᱫ ᱠᱟᱱ ᱛᱟᱦᱮᱱᱟ᱾ ᱟᱹᱰᱤ ᱯᱷᱮᱵᱟᱨᱮᱴ ᱛᱟᱦᱮᱸ ᱠᱟᱱ ᱛᱤᱧᱟᱹ ᱱᱚᱣᱟ ᱫᱚ᱾ ᱟᱨ ᱱᱚᱣᱟ ᱯᱷᱮᱵᱟᱨᱮᱴ, ᱱᱚᱣᱟ ᱠᱩᱥᱤᱭᱟᱜ ᱟᱹᱭᱠᱟᱹᱣ ᱛᱮᱜᱮ ᱦᱟᱱᱟᱴᱟᱜ ᱤᱧ ᱦᱟᱛᱟᱣ ᱠᱮᱫᱟ, ᱱᱚᱣᱟᱴᱟᱜ ᱤᱧ ᱦᱟᱛᱟᱣ ᱠᱮᱫᱟ᱾ ᱱᱚᱣᱟ ᱵᱟᱹᱧ ᱦᱚᱨᱚᱜ ᱵᱷᱟᱜᱟᱣ ᱞᱮᱫᱟ ᱛᱚ, ᱟᱫᱚ ᱚᱱᱟ ᱟᱹᱭᱠᱟᱹᱣ ᱛᱮ ᱟᱨᱦᱚᱸ ᱱᱚᱣᱟᱴᱟᱜ ᱱᱚᱝᱠᱟᱱᱟᱜ ᱜᱤᱧ ᱠᱤᱨᱤᱧ ᱠᱮᱫᱟ᱾ ᱱᱚᱜᱼᱚᱭ ᱱᱚᱝᱠᱟᱱᱟᱜ ᱜᱤᱧ ᱠᱤᱨᱤᱧ ᱠᱮᱫᱟ᱾ ᱱᱚᱜᱼᱚᱭ ᱱᱚᱝᱠᱟᱱᱟᱜ ᱜᱤᱧ ᱠᱤᱨᱤᱧ ᱠᱮᱫᱟ᱾ ᱱᱚᱣᱟᱴᱟᱜ ᱵᱟᱹᱧ ᱦᱚᱨᱚᱜ ᱵᱷᱟᱜᱟᱣ ᱞᱮᱫᱟ ᱛᱚ, ᱟᱫᱚ ᱚᱱᱟᱛᱮ ᱱᱚᱝᱠᱟᱱᱟᱜ ᱜᱮ ᱟᱨᱦᱚᱸᱧ ᱠᱤᱨᱤᱧ ᱠᱮᱫᱟ᱾ ᱱᱤᱭᱟᱹ ᱦᱚᱸ ᱠᱟᱡᱟᱠ ᱤᱧ ᱠᱩᱥᱤᱭᱟᱫ ᱛᱟᱦᱮᱱᱟ ᱛᱮ, ᱱᱚᱣᱟ ᱫᱚ ᱛᱷᱚᱲᱟ ᱦᱚᱸ ᱟᱨᱦᱚᱸ ᱵᱟᱹᱧ ᱡᱩᱛᱩᱜᱼᱟ ᱜᱟᱛᱮ ᱠᱚ᱾ ᱱᱚᱜᱼᱚᱭ ᱟᱨ ᱱᱚᱣᱟ ᱠᱚ ᱠᱤᱪᱨᱤᱡ ᱛᱤᱥ ᱨᱮᱭᱟᱜ ᱠᱟᱱᱟ? 2017 ᱨᱮᱭᱟᱜ ᱠᱟᱱᱟ᱾ ᱞᱟᱹᱭ ᱛᱮᱯᱮ ᱯᱟᱹᱛᱭᱟᱹᱜᱼᱟ? ᱵᱟᱯᱮ ᱯᱟᱹᱛᱭᱟᱹᱜᱼᱟ᱾ ᱟᱨ ᱩᱱᱟᱹᱜ ᱤᱧ ᱢᱚᱴᱟᱭᱮᱱᱟ ᱱᱮᱛᱟᱨ᱾ ᱱᱚᱜᱼᱚᱭ 2017 ᱨᱮᱭᱟᱜ ᱠᱤᱪᱨᱤᱡ ᱠᱟᱱ ᱛᱤᱧᱟᱹ ᱱᱚᱣᱟ᱾ ᱱᱚᱜᱼᱚᱭ ᱠᱤ ᱢᱚᱛᱞᱚᱵ ᱟᱹᱰᱤ ᱠᱟᱡᱟᱠ ᱤᱧ ᱠᱩᱥᱤᱭᱟᱜᱼᱟ ᱜᱟᱛᱮ ᱠᱚ ᱱᱚᱣᱟ ᱫᱚ᱾ ᱮᱱᱛᱮᱫ ᱵᱚᱞᱮ ᱱᱚᱣᱟ ᱨᱮᱱᱟᱜ ᱠᱟᱞᱟᱨ, ᱤᱧ ᱫᱚ ᱤᱭᱮᱞᱳ ᱫᱚ ᱟᱹᱰᱤ ᱟᱸᱴ ᱠᱩᱥᱤᱭᱟᱜ ᱟᱹᱧ, ᱤᱭᱮᱞᱳ ᱠᱚᱫᱚ᱾ ᱱᱚᱜᱼᱚᱭ ᱱᱚᱣᱟ ᱠᱟᱞᱟᱨ ᱠᱟᱡᱟᱠ ᱤᱧ ᱠᱩᱥᱤᱭᱟᱜ ᱠᱟᱱ ᱛᱟᱦᱮᱱᱟ ᱜᱟᱛᱮ ᱠᱚ, ᱞᱮᱠᱤᱱ ᱪᱮᱫ ᱤᱧ ᱢᱮᱱᱟ, ᱵᱟᱹᱧ ᱡᱩᱛᱩᱜ ᱠᱟᱱᱟ᱾ ᱟᱨ ᱯᱩᱨᱟᱹ ᱢᱚᱡᱽ ᱜᱮᱛᱤᱧᱟ, ᱯᱩᱨᱟᱹ ᱢᱚᱡᱽ ᱜᱮᱭᱟ, ᱯᱩᱨᱟᱹ ᱟᱹᱰᱤ ᱯᱟᱪᱷᱛᱟᱣᱤᱧ ᱟᱹᱭᱠᱟᱹᱣᱟ ᱱᱚᱣᱟ ᱠᱤᱪᱨᱤᱡ ᱧᱮᱞᱛᱮ᱾ ᱟᱹᱰᱤ ᱯᱟᱪᱷᱛᱟᱣᱤᱧ ᱟᱹᱭᱠᱟᱹᱣᱟ, ᱢᱚᱛᱞᱚᱵ ᱵᱟᱹᱧ ᱡᱩᱛᱩᱜ ᱠᱟᱱᱟ, ᱚᱱᱟᱧ ᱯᱟᱪᱷᱛᱟᱣᱤᱧ ᱟᱹᱭᱠᱟᱹᱣᱟ᱾ ᱱᱚᱜᱼᱚᱭ ᱧᱮᱞ ᱯᱮ ᱜᱟᱛᱮ ᱠᱚ, ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱚᱣᱟ ᱫᱚ ᱞᱟᱛᱟᱨ ᱥᱮᱫ ᱫᱚ ᱪᱩᱲᱤᱫᱟᱨ ᱤᱧ ᱥᱤᱞᱟᱹᱭ ᱦᱚᱪᱚ ᱞᱮᱫᱟ᱾ ᱪᱩᱲᱤᱫᱟᱨ ᱞᱟᱛᱟᱨ ᱥᱮᱫ ᱫᱚ ᱱᱚᱜᱼᱚᱭ ᱱᱚᱣᱟ ᱠᱟᱞᱟᱨ ᱨᱮ ᱛᱟᱦᱮᱸ ᱠᱟᱱᱟ ᱪᱩᱲᱤᱫᱟᱨ, ᱨᱟᱱᱤ ᱯᱤᱝᱠ, ᱨᱟᱱᱤ᱾ ᱟᱫᱚ ᱚᱱᱟ ᱠᱚᱧ ᱩᱫᱩᱜ ᱟᱯᱮᱭᱟ᱾ ᱟᱫᱚ ᱜᱟᱸᱰᱤ ᱛᱮ ᱢᱟ ᱵᱷᱤᱰᱤᱭᱳ ᱵᱮᱱᱟᱣ ᱢᱟ ᱯᱩᱨᱟᱹ ᱢᱟ ᱵᱟᱹᱧ ᱧᱮᱞᱚᱜ ᱠᱟᱱᱟ, ᱦᱟᱸᱰᱮ ᱢᱟ ᱟᱹᱰᱤ ᱡᱤᱞᱤᱧ ᱨᱮ ᱦᱟᱱᱛᱮ ᱨᱤᱧ ᱫᱚᱦᱚᱭᱮᱫ ᱠᱟᱱ᱾ ᱟᱫᱚ ᱚᱱᱟᱛᱮ ᱡᱤᱞᱤᱧ ᱛᱮᱧ ᱥᱩᱴ ᱠᱮᱫᱟ᱾ ᱟᱫᱚ ᱪᱮᱫ ᱞᱮᱠᱟ ᱱᱟᱦᱟᱜ ᱧᱮᱞᱚᱜᱼᱟ, ᱪᱮᱫ ᱞᱮᱠᱟ ᱱᱟᱦᱟᱜ ᱤᱧ ᱮᱰᱤᱴᱟ, ᱵᱩᱡᱷᱟᱹᱣ ᱵᱟᱹᱧ ᱧᱟᱢ ᱮᱫᱟ᱾ ᱪᱮᱫ ᱞᱮᱠᱟ ᱡᱩᱛᱩᱜᱼᱟ ᱚᱱᱠᱟ ᱦᱟᱸᱜ ᱤᱧ ᱮᱰᱤᱴᱟ᱾ ᱟᱨ ᱵᱟᱹᱵᱩ ᱫᱚ ᱚᱱᱮᱧ ᱮᱜᱮᱨ ᱠᱮᱫᱮ ᱛᱤᱧᱟ, ᱵᱷᱤᱰᱤᱭᱳᱧ ᱵᱮᱱᱟᱣ ᱫᱟ ᱛᱚ, ᱟᱫᱚ ᱚᱱᱟ ᱞᱟᱦᱟᱨᱮ ᱦᱤᱡᱩᱜ ᱠᱟᱱᱟ, ᱫᱟᱱᱟᱝ ᱫᱤᱧ ᱠᱟᱱᱟ, ᱟᱫᱚ ᱚᱱᱟᱛᱮᱧ ᱮᱜᱮᱨ ᱠᱮᱫᱮᱭᱟ, ᱛᱷᱚᱲᱟ ᱜᱟᱱᱮ ᱨᱩᱥ ᱧᱚᱜ ᱮᱱᱟ᱾ ᱟᱫᱚ ᱱᱚᱜᱼᱚᱭ ᱪᱮᱫ ᱠᱚᱫᱚ ᱟᱹᱣᱨᱤᱧ ᱥᱟᱶᱦᱟᱭᱟ, ᱪᱮᱫ ᱠᱚᱫᱚ ᱟᱹᱣᱨᱤᱧ ᱥᱟᱶᱦᱟᱭᱟ ᱜᱟᱛᱮ ᱠᱚ᱾ ᱱᱚᱣᱟ ᱯᱩᱨᱟᱱᱟ ᱠᱤᱪᱨᱤᱡ ᱠᱚ ᱧᱮᱞᱛᱮ ᱤᱧ ᱫᱚᱧ ᱯᱟᱜᱚᱞ ᱠᱟᱱ ᱛᱟᱦᱮᱱᱟ ᱢᱤᱫ ᱜᱷᱟᱹᱲᱤ ᱫᱚ᱾ ᱵᱚᱞᱮ ᱪᱮᱫ ᱤᱧ ᱯᱟᱜᱚᱞ ᱠᱟᱱ ᱛᱟᱦᱮᱱᱟ, ᱫᱤᱥᱟᱹᱭ ᱫᱟᱹᱧ ᱵᱚᱞᱮ ᱱᱚᱣᱟ ᱠᱤᱪᱨᱤᱡ ᱦᱚᱨᱚᱜ ᱠᱟᱛᱮ ᱩᱱ ᱡᱚᱠᱷᱟᱡ ᱢᱚᱡᱽ ᱜᱮ ᱵᱟᱹᱧ ᱦᱚᱨᱚᱜ ᱵᱷᱟᱜᱟᱣ ᱞᱮᱱᱟ ᱱᱚᱣᱟ ᱠᱚ ᱠᱤᱪᱨᱤᱡ ᱦᱚᱸ, ᱢᱚᱡᱽ ᱜᱮ ᱛᱤᱧᱟ ᱜᱟᱛᱮ ᱠᱚ ᱯᱩᱨᱟᱹ ᱦᱚᱸ᱾ ᱟᱫᱚ ᱠᱷᱟᱥ ᱚᱱᱟ ᱠᱚ ᱯᱷᱳᱴᱳ ᱱᱤᱛᱚᱜ ᱦᱚᱸ ᱛᱟᱦᱮᱸ ᱠᱚᱜ ᱛᱤᱧ ᱠᱷᱟᱡ, ᱠᱟᱥ ᱚᱱᱟ ᱠᱚ ᱯᱷᱳᱴᱳ ᱛᱟᱦᱮᱸ ᱠᱚᱜ ᱛᱤᱧ ᱠᱷᱟᱡ, ᱟᱜᱟᱨ ᱠᱟᱥ ᱩᱱ ᱥᱚᱢᱚᱭ ᱵᱞᱚᱜ ᱤᱧ ᱵᱮᱱᱟᱣ ᱞᱮᱠᱷᱟᱡ ᱛᱤᱱᱟᱹᱜ ᱢᱚᱡᱽ ᱦᱩᱭ ᱠᱚᱜᱼᱟ᱾ ᱪᱚᱞᱚ, ᱡᱟᱦᱟᱸ ᱛᱤᱱᱟᱹᱜ ᱜᱤᱧ ᱵᱮᱱᱟᱣ ᱟᱠᱟᱫ ᱱᱤᱭᱟᱹ ᱜᱮ᱾ ᱪᱮᱫᱟᱜ ᱛᱤᱱᱟᱹᱜ ᱚᱱᱟ ᱠᱚ ᱧᱮᱞ ᱵᱟᱲᱟ ᱛᱤᱧ ᱢᱟᱹᱞᱩᱝ ᱠᱟᱱᱟ, ᱵᱟᱹᱧ ᱥᱟᱹᱛ ᱟᱠᱟᱫ ᱪᱮᱫ ᱦᱚᱸ ᱟᱹᱣᱨᱤᱧ ᱵᱷᱚᱨᱟᱣᱟ᱾ ᱩᱱᱟᱹᱜ ᱠᱤᱪᱷᱩ ᱟᱨ ᱱᱤᱱᱟᱹᱜ ᱫᱚᱧ ᱥᱟᱢᱵᱟᱣ ᱠᱮᱫᱟ, ᱱᱚᱣᱟ ᱫᱚ ᱮᱠᱮᱱ ᱞᱟᱛᱟᱨ ᱨᱮ, ᱱᱚᱣᱟ ᱫᱚ ᱥᱳᱭᱮᱴᱟᱨ ᱠᱤᱪᱨᱤᱡ ᱠᱚ᱾ ᱟᱨ ᱱᱚᱜᱼᱚᱭ ᱱᱤᱭᱟᱹ ᱠᱚ ᱟᱹᱣᱨᱤᱧ ᱥᱟᱶᱦᱟᱭᱟ᱾ ᱚᱱᱠᱟᱛᱮ क्या कर दिया? देखो तो। ᱪᱮᱫ ᱠᱚ ᱪᱤᱠᱟ ᱪᱟᱵᱟ ᱠᱮᱫᱟ ᱱᱩᱭ ᱜᱤᱫᱽᱨᱟᱹ ᱫᱚ? ᱢᱟ ᱱᱚᱜᱼᱚᱭ, ᱦᱟᱭ ᱨᱮ ᱦᱟᱭ᱾ ᱢᱟ ᱧᱮᱞ ᱯᱮ᱾ ये सब कौन किया ऐसा? हाँ? ᱠᱟᱪᱣᱟ᱾ ᱯᱟᱯᱟ᱾ ᱯᱟᱯᱟ᱾ ᱟᱫᱷᱟ ᱵᱟᱹᱧ ᱥᱟᱶᱟ ᱥᱟᱹᱛ ᱠᱟᱜᱼᱟ᱾ ᱟᱹᱰᱤ ᱜᱷᱟᱹᱲᱤᱡ ᱦᱩᱭᱱᱟ᱾ ᱢᱤᱫ ᱜᱷᱟᱹᱲᱤ ᱵᱤᱴᱤ, ᱢᱤᱫ ᱜᱷᱟᱹᱲᱤ ᱢᱟ ᱵᱤᱴᱤ ᱛᱟᱞᱮ ᱜᱤᱛᱤᱡ ᱠᱟᱱ ᱵᱷᱟᱞᱟ᱾ ᱵᱟᱭ ᱛᱷᱤᱨᱚᱜ ᱠᱟᱱᱟ, ᱨᱟᱜ ᱫᱟᱭ, ᱦᱮᱸ᱾ ᱛᱚ ᱜᱟᱛᱮ ᱠᱚ, ᱱᱚᱜᱼᱚᱭ ᱵᱷᱚᱨᱟᱣ ᱥᱟᱹᱛ ᱠᱤᱫᱟᱹᱧ᱾ ᱦᱮᱸ ᱵᱤᱴᱤ, ᱟᱨ ᱜᱤᱫᱽᱨᱟᱹ ᱦᱚᱸᱭ ᱨᱟᱜ ᱮᱫ ᱠᱟᱱ ᱛᱤᱧᱟ᱾ ᱜᱟᱛᱮ ᱠᱚ, ᱵᱷᱚᱨᱟᱣ ᱥᱟᱹᱛ ᱠᱮᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱱᱚᱣᱟ ᱥᱟᱹᱲᱤ ᱫᱚ ᱦᱟᱱᱟᱴᱟᱜ ᱵᱟᱠᱥᱟ, ᱦᱟᱱᱟᱴᱟᱜ ᱨᱩᱢ ᱨᱮᱱᱟᱜ ᱠᱟᱹᱴᱤᱡ ᱵᱟᱠᱥᱟ ᱨᱮᱧ ᱫᱚᱦᱚ ᱠᱟᱜᱼᱟ᱾ ᱟᱨ ᱦᱟᱱᱮ ᱦᱟᱱᱟ ᱯᱮ ᱧᱮᱞ ᱫᱟ, ᱟᱭᱢᱟᱧ ᱛᱩᱠᱟᱹ ᱠᱮᱫᱟ, ᱚᱱᱟ ᱠᱚᱫᱚ ᱮᱠᱮᱱ ᱱᱚᱣᱟ ᱠᱚᱫᱚ ᱢᱚᱛᱞᱚᱵ ᱨᱤᱡᱮᱠᱴ ᱠᱟᱯᱲᱟ ᱠᱟᱱᱟ, ᱵᱟᱪᱷᱟᱣ ᱛᱩᱫ ᱠᱤᱫᱟᱹᱧ, ᱦᱚᱨᱚᱜ ᱦᱚᱸ ᱵᱟᱹᱠᱤᱱ ᱦᱚᱨᱚᱜ ᱫᱟ, ᱚᱱᱟ ᱠᱚ ᱠᱤᱪᱨᱤᱡ ᱠᱟᱱᱟ, ᱚᱱᱟ ᱠᱚᱛᱮ ᱱᱚᱣᱟ ᱵᱟᱠᱥᱟ ᱯᱮᱨᱮᱡ ᱠᱟᱱ ᱛᱟᱦᱮᱱᱟ᱾ ᱟᱨ ᱚᱱᱟ ᱠᱚ ᱱᱟᱦᱟᱜ ᱜᱟᱯᱟᱧ ᱫᱚᱦᱚ ᱡᱩᱛᱟᱹᱧ ᱱᱟᱦᱟᱜ, ᱦᱟᱱᱟ ᱠᱚ ᱡᱚᱛᱚ ᱦᱟᱸᱜ ᱜᱟᱯᱟᱧ ᱫᱚᱦᱚ ᱡᱩᱛᱟ, ᱚᱱᱟ ᱠᱚᱢᱵᱚᱞ ᱦᱚᱸᱧ ᱫᱚᱦᱚᱭᱟ ᱱᱟᱦᱟᱜ ᱚᱱᱟᱨᱮ᱾ ᱛᱤᱦᱤᱧ ᱫᱚ ᱵᱟᱹᱧ ᱵᱷᱚᱨᱟᱣ ᱞᱮᱫᱟ᱾ ᱮᱱᱟᱱ ᱠᱷᱚᱡ ᱛᱮ ᱢᱤᱫ ᱨᱚᱠᱚᱢ ᱥᱟᱶᱦᱟ ᱛᱷᱚᱨ ᱵᱟᱝ ᱦᱩᱭᱩᱜ ᱠᱟᱱᱟ, ᱜᱤᱫᱽᱨᱟᱹ ᱥᱚᱸᱜᱮ ᱫᱚ ᱢᱤᱫ ᱜᱷᱟᱹᱲᱤ ᱛᱷᱤᱨ ᱢᱮ, ᱢᱤᱫ ᱜᱷᱟᱹᱲᱤ ᱥᱟᱶᱦᱟ ᱥᱟᱶᱦᱟ ᱠᱟᱛᱮ ᱩᱱᱟᱹᱜ ᱰᱷᱮᱨ ᱥᱟᱢᱟᱱ ᱢᱤᱢᱤᱫ ᱜᱚᱴᱮᱡ ᱛᱮ ᱩᱰᱩᱠ ᱫᱟᱹᱧ, ᱵᱟᱪᱷᱟᱣ ᱫᱟᱹᱧ, ᱟᱨ ᱤᱱᱟᱹ ᱵᱤᱪ ᱨᱮ ᱵᱤᱴᱤ ᱨᱟᱜ ᱫᱟᱭ, ᱪᱤᱠᱟᱹᱭ ᱫᱟᱭ, ᱚᱱᱠᱟ ᱚᱱᱠᱟ ᱛᱮ ᱟᱭᱢᱟ ᱥᱚᱢᱚᱭ ᱦᱩᱭᱱᱟ, 9 ᱵᱟᱡᱟᱭᱮᱱᱟ ᱱᱤᱛᱚᱜ᱾ ᱟᱨ ᱱᱚᱜᱼᱚ ᱱᱚᱝᱠᱟᱧ ᱥᱟᱯᱷᱟ ᱥᱟᱹᱯᱷᱤ ᱠᱮᱫᱟ ᱜᱟᱛᱮ ᱠᱚ, ᱟᱨ ᱱᱚᱝᱠᱟᱧ ᱥᱟᱶᱦᱟ ᱠᱮᱫᱟ ᱱᱤᱛᱚᱜ ᱫᱚ᱾ ᱢᱚᱡᱽ ᱜᱮ ᱧᱮᱞᱚᱜ ᱠᱟᱱᱟ ᱱᱤᱛᱚᱜ ᱫᱚ᱾ ᱱᱚᱣᱟ ᱠᱚᱫᱚ ᱥᱟᱹᱲᱤ ᱫᱚᱧ ᱫᱚᱦᱚ ᱠᱟᱜᱼᱟ ᱱᱚᱰᱮ ᱵᱟᱠᱥᱟ ᱨᱮ᱾ ᱳᱭ ᱵᱤᱴᱤ, दे दो बेटा, प्लीज दे दो ना। ᱪᱚᱞᱚ ᱵᱤᱴᱤ, ᱪᱚᱞᱚ, ᱦᱩᱭᱱᱟ, ᱪᱚᱞᱚ, ᱟ ᱜᱟᱭᱟ᱾ ᱟᱫᱚ ᱜᱤᱫᱽᱨᱟᱹ ᱱᱤᱭᱟᱹ ᱥᱟᱶᱦᱟ ᱚᱱᱮ ᱚᱱᱠᱟ ᱠᱟᱹᱴᱤᱡ ᱜᱤᱫᱽᱨᱟᱹ ᱵᱤᱴᱤ ᱦᱚᱸ ᱵᱟᱭ ᱛᱷᱤᱨᱚᱜ ᱠᱟᱱᱟ, ᱚᱱᱮ ᱚᱱᱠᱟ ᱜᱮ ᱥᱟᱶᱦᱟ ᱦᱩᱭᱱᱟ, ᱡᱚᱛᱚ ᱠᱚᱜᱮ ᱴᱷᱤᱠ ᱜᱮᱭᱟ᱾ ᱟᱨ ᱪᱚᱞᱚ ᱵᱚᱱ ᱱᱚᱜᱼᱚᱭ ᱱᱚᱣᱟ ᱥᱟᱹᱲᱤ ᱫᱚ ᱱᱤᱛᱚᱜ ᱫᱚ ᱯᱷᱤᱞᱦᱟᱞ ᱱᱚᱣᱟ ᱵᱟᱠᱥᱟ ᱦᱟᱱᱟ ᱠᱚᱱᱟ ᱨᱤᱧ ᱫᱚᱦᱚᱭᱟ᱾ ᱦᱟᱱᱟᱴᱟᱜ ᱵᱟᱠᱥᱟ ᱯᱷᱤᱨ ᱡᱷᱤᱡ ᱦᱩᱭᱩᱜ ᱛᱤᱧᱟᱹ, ᱯᱷᱤᱨ ᱚᱱᱟ ᱥᱟᱶᱦᱟᱭ ᱦᱩᱭᱩᱜ ᱛᱤᱧᱟᱹ᱾